ᱟᱠᱟᱱ ᱱᱟᱦᱟᱜ ᱞᱟᱜᱽᱲᱮ ᱮᱱᱮᱡ ᱡᱟᱦᱟᱸ ᱪᱮ ᱱᱟᱦᱟᱜ ᱥᱤᱸᱫᱽᱨᱤ ᱜᱷᱩᱴᱩ ᱨᱮ᱾ ᱛᱚ ᱱᱚᱛᱮ ᱨᱮ ᱱᱟᱦᱟᱜ ᱫᱟᱹᱭ ᱱᱟᱦᱟᱜ ᱵᱚ ᱧᱟᱢ ᱧᱚᱜ ᱠᱟᱫᱟ, ᱡᱟᱦᱟᱸ ᱪᱮ ᱱᱟᱦᱟᱜ ᱥᱤᱝᱜᱟᱨ ᱠᱟᱱᱟ, ᱡᱟᱦᱟᱸ ᱯᱮ ᱟᱸᱡᱚᱢ ᱵᱟᱲᱟ ᱟᱠᱟᱫ ᱛᱟᱭᱟ, ᱡᱟᱦᱟᱸ ᱪᱮ ᱥᱳᱱᱟᱢᱚᱬᱤ ᱥᱤᱝᱜᱟᱨ ᱱᱟᱦᱟᱜ, ᱡᱟᱦᱟᱸ ᱪᱮ ᱫᱟᱹᱭ ᱱᱟᱦᱟᱜ ᱱᱚᱛᱮ ᱨᱮ ᱱᱟᱦᱟᱜ ᱵᱚ ᱧᱟᱢ ᱧᱚᱜ ᱠᱟᱫᱟ᱾ ᱛᱚ ᱠᱩᱞᱤ ᱵᱩᱡᱷᱟᱹᱣ ᱧᱚᱜ ᱜᱮ ᱟᱵᱚ, ᱚᱠᱟ ᱞᱮᱠᱟ ᱱᱟᱦᱟᱜ ᱱᱚᱰᱮ ᱨᱟᱹᱥᱠᱟᱹ ᱠᱚ ᱱᱟᱦᱟᱜ ᱵᱩᱡᱷᱟᱹᱣ ᱠᱮᱜᱼᱟ᱾ ᱛᱚ ᱮᱛᱚᱦᱚᱵ ᱫᱚ ᱫᱟᱹᱭ ᱡᱚᱦᱟᱨ ᱜᱮ᱾ ᱥᱟᱱᱟᱢ ᱠᱚ ᱡᱚᱦᱟᱨ ᱜᱮ ᱟᱹᱞᱤᱧ ᱯᱟᱦᱴᱟ ᱥᱮᱫ ᱠᱷᱚᱱ᱾ ᱩᱯᱨᱩᱢ ᱵᱤᱱ ᱞᱟᱹᱭᱟ? ᱟᱹᱞᱤᱧᱟᱜ ᱧᱩᱛᱩᱢ ᱫᱚ ᱥᱳᱱᱟᱢᱚᱬᱤ ᱥᱚᱨᱮᱱ᱾ ᱟᱹᱛᱩ ᱫᱚ? ᱟᱹᱛᱩ ᱫᱚ ᱦᱩᱨᱞᱟᱹᱵᱮᱲᱟ᱾ ᱦᱩᱨᱞᱟᱹᱵᱮᱲᱟ᱾ ᱱᱚᱰᱮ ᱱᱟᱦᱟᱜ ᱞᱟᱜᱽᱲᱮ ᱮᱱᱮᱡ ᱱᱟᱜ ᱠᱚ ᱦᱩᱭ ᱥᱟᱹᱛ ᱦᱚᱪᱚ ᱠᱮᱜᱼᱟ, ᱛᱚ ᱚᱠᱟ ᱞᱮᱠᱟ ᱚᱱᱠᱟ ᱨᱟᱹᱥᱠᱟᱹ ᱵᱤᱱ ᱵᱩᱡᱷᱟᱹᱣ ᱠᱮᱜᱼᱟ? ᱟᱨ ᱱᱚᱛᱮ ᱨᱮ ᱯᱮᱲᱟ ᱠᱚ ᱢᱮᱱᱟᱜ ᱠᱚᱣᱟ ᱥᱮ ᱚᱠᱟ ᱞᱮᱠᱟ? ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ, ᱯᱷᱟᱥᱴ ᱴᱟᱭᱤᱢ ᱦᱮᱡ ᱠᱟᱛᱮ᱾ ᱛᱟᱭᱚᱢ ᱛᱮ ᱦᱮᱡ ᱠᱟᱱᱟᱞᱮ, ᱟᱹᱰᱤ ᱨᱟᱹᱥᱠᱟᱹ ᱜᱮᱞᱮ ᱵᱩᱡᱷᱟᱹᱣ ᱠᱮᱜᱼᱟ᱾ ᱟᱨ ᱢᱩᱪᱟᱹᱫ ᱨᱮ ᱯᱨᱟᱭᱤᱡᱽ ᱦᱚᱸᱞᱮ ᱤᱫᱤ ᱛᱚᱨᱟᱭᱮᱫ ᱜᱮᱭᱟ᱾ ᱤᱫᱤ ᱛᱚᱨᱟᱭᱮᱫ ᱜᱮᱭᱟ᱾ ᱦᱳᱭ᱾ ᱪᱮᱫ ᱯᱨᱟᱭᱤᱡᱽ ᱱᱟᱦᱟᱜ ᱠᱚ ᱧᱟᱢ ᱠᱮᱜᱼᱟ ᱛᱚᱵᱮ? ᱧᱟᱢ ᱠᱮᱜᱼᱟ ᱠᱚ ᱢᱤᱫᱴᱤᱡ ᱫᱚ ᱛᱟᱵᱚᱱ ᱯᱷᱟᱥᱴ ᱯᱨᱟᱭᱤᱡᱽ ᱵᱟᱸᱫᱤ ᱦᱩᱲᱩ᱾ ᱯᱷᱟᱥᱴ, ᱚᱱᱟ ᱦᱳᱭ᱾ 10 ᱢᱚᱱ ᱵᱟᱸᱫᱤ ᱦᱩᱲᱩ᱾ ᱦᱳᱭ᱾ ᱟᱪᱪᱷᱟ, ᱴᱷᱤᱠ ᱜᱮᱭᱟ, ᱱᱚᱝᱠᱟ ᱜᱮ ᱱᱟᱦᱟᱜ ᱡᱩᱫᱤ ᱦᱤᱡᱩᱜ ᱠᱟᱱ ᱫᱤᱱ ᱨᱮ ᱱᱚᱝᱠᱟ ᱜᱮ ᱱᱟᱦᱟᱜ ᱠᱚ ᱱᱮᱣᱛᱟ ᱵᱟᱨᱛᱮ ᱵᱚᱱᱟ, ᱮᱱᱠᱷᱟᱱ ᱱᱟᱦᱟᱜ ᱵᱚ ᱦᱤᱡᱩᱜ ᱠᱟᱱᱟ ᱥᱮ ᱵᱟᱝ? ᱦᱳᱭ, ᱱᱤᱦᱟᱹᱛ ᱥᱮᱴᱮᱨ ᱦᱩᱭᱩᱜ ᱜᱮᱭᱟ᱾ ᱚᱱᱠᱟ ᱨᱟᱹᱥᱠᱟᱹ ᱠᱚ ᱵᱩᱡᱷᱟᱹᱜ ᱠᱟᱱ ᱜᱮᱭᱟ ᱥᱮ? ᱟᱹᱰᱤ ᱨᱟᱹᱥᱠᱟᱹ᱾ ᱟᱪᱪᱷᱟ᱾ ᱡᱚᱛᱚ ᱜᱮ ᱱᱟᱦᱟᱜ ᱛᱚᱵᱮ ᱱᱩᱠᱩ ᱠᱚᱫᱚ ᱟᱯᱮ ᱥᱮᱫ ᱨᱮᱱ? ᱦᱳᱭ, ᱟᱵᱚᱨᱮᱱ ᱢᱮᱱᱟᱜ ᱠᱚᱣᱟ᱾ ᱟᱪᱪᱷᱟ᱾ ᱴᱷᱤᱠ ᱜᱮᱭᱟ, ᱛᱚᱵᱮ ᱱᱚᱜᱼᱚᱭ ᱱᱚᱝᱠᱟ ᱢᱤᱫ ᱵᱟᱨ ᱯᱚᱫ ᱱᱟᱦᱟᱜ ᱵᱚ ᱨᱚᱯᱚᱲ ᱵᱟᱲᱟᱭᱟ, ᱛᱚ ᱟᱹᱞᱤᱧ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ, ᱚᱱᱟ ᱥᱟᱶᱛᱮ ᱡᱚᱦᱟᱨ ᱜᱮ᱾ ᱦᱮᱸ, ᱡᱚᱦᱟᱨ ᱜᱮ᱾ ᱚᱱᱠᱟ ᱜᱮ ᱱᱚᱛᱮ ᱨᱮ ᱱᱟᱦᱟᱜ ᱵᱚ ᱧᱟᱢ ᱧᱚᱜ ᱟᱠᱟᱫᱮᱭᱟ ᱫᱟᱫᱟ, ᱛᱚ ᱠᱩᱞᱤ ᱧᱚᱜᱮᱭᱟ ᱵᱚ ᱟᱹᱠᱤᱱᱟᱜ ᱢᱚᱪᱟ ᱛᱮᱜᱮ ᱟᱹᱠᱤᱱᱟᱜ ᱩᱯᱨᱩᱢ ᱠᱚ ᱱᱟᱦᱟᱜ ᱵᱚ ᱟᱸᱡᱚᱢᱟ, ᱪᱮᱫᱟᱜ ᱥᱮ ᱜᱚᱴᱟ ᱫᱤᱥᱚᱢ ᱜᱮ ᱱᱟᱦᱟᱜ ᱚᱱᱠᱟ ᱢᱟ ᱱᱟᱦᱟᱜ ᱠᱚ ᱪᱤᱱᱦᱟᱹᱣ ᱜᱚᱫ ᱟᱠᱟᱫ ᱠᱤᱱᱟ᱾ ᱛᱚ ᱴᱷᱤᱠ ᱜᱮᱭᱟ, ᱛᱚ ᱮᱛᱚᱦᱚᱵ ᱫᱚ ᱫᱟᱫᱟ ᱡᱚᱦᱟᱨ ᱜᱮ, ᱟᱹᱵᱤᱱᱟᱜ ᱩᱯᱨᱩᱢ ᱵᱤᱱ ᱞᱟᱹᱭᱟ᱾ ᱟᱹᱞᱤᱧ ᱫᱚ ᱜᱳᱨᱟᱪᱟᱸᱫᱽ ᱢᱟᱹᱱᱰᱤ, ᱟᱹᱛᱩ ᱫᱚ ᱱᱟᱦᱟᱜ ᱢᱟᱛᱠᱚᱢᱰᱤ᱾ ᱢᱟᱛᱠᱚᱢᱰᱤ᱾ ᱱᱚᱰᱮ ᱱᱤᱛᱚᱜ ᱡᱟᱦᱟᱸ ᱯᱟᱛᱟ ᱨᱮ ᱢᱮᱱᱟᱜ ᱵᱚᱱᱟ, ᱱᱚᱣᱟ ᱫᱚ ᱱᱚᱰᱮ ᱠᱷᱚᱱ ᱫᱚ ᱱᱟᱦᱟᱜ ᱟᱞᱮ ᱫᱚ 3 ᱠᱤᱞᱳᱢᱤᱴᱟᱨ᱾ 3 ᱠᱤᱞᱳᱢᱤᱴᱟᱨ᱾ ᱟᱫᱚ ᱮᱱᱦᱚᱸ ᱟᱹᱛᱩ ᱯᱟᱛᱟ ᱞᱮᱠᱟ ᱜᱮᱞᱤᱧ ᱵᱷᱟᱹᱵᱤᱭᱮᱫᱟ, ᱟᱯᱮ ᱦᱚᱸ ᱦᱮᱡ ᱟᱠᱟᱱ ᱜᱮᱭᱟ, ᱟᱯᱮ ᱦᱚᱸᱯᱮ ᱥᱮᱴᱮᱨ ᱟᱠᱟᱱ ᱜᱮᱭᱟ᱾ ᱦᱳᱭ, ᱟᱞᱮ ᱦᱚᱸᱞᱮ ᱥᱮᱴᱮᱨ ᱟᱠᱟᱱ ᱜᱮᱭᱟ᱾ ᱟᱯᱮ ᱦᱚᱸ ᱢᱮᱱᱟᱜ ᱯᱮᱭᱟ, ᱟᱞᱮ ᱦᱚᱸ ᱢᱮᱱᱟᱜ, ᱡᱚᱛᱚ ᱦᱚᱲ ᱢᱮᱱᱟᱜ ᱵᱚᱱᱟ, ᱡᱚᱛᱚ ᱟᱵᱤᱱ ᱨᱮᱱ ᱡᱟᱦᱟᱸ ᱛᱤᱱᱟᱹᱜ ᱜᱮ ᱥᱟᱵᱥᱠᱨᱟᱭᱵᱟᱨ ᱢᱮᱱᱟᱜ ᱠᱚᱣᱟ, ᱩᱱᱠᱩ ᱠᱚᱴᱷᱮᱱ ᱟᱹᱞᱤᱧᱟᱜ ᱱᱮᱦᱚᱨ ᱡᱮ ᱱᱚᱝᱠᱟ ᱟᱹᱞᱤᱧ ᱱᱮᱣᱛᱟᱭᱮᱫ ᱠᱚᱣᱟ, ᱜᱳᱨᱟᱪᱟᱸᱫᱽ ᱢᱟᱹᱱᱰᱤ ᱱᱮᱣᱛᱟᱭᱮᱫ ᱠᱚᱣᱟ ᱡᱮ ᱵᱟᱝ ᱠᱟᱞᱚᱢ ᱦᱮᱡ ᱵᱤᱰᱟᱹᱜ ᱯᱮ ᱰᱟᱵᱽᱨᱟ ᱥᱮᱸᱫᱽᱨᱟ᱾ ᱦᱳᱭ ᱪᱮ ᱵᱟᱝ, ᱚᱱᱟ ᱵᱷᱤᱛᱤᱨ ᱨᱮ ᱱᱟᱦᱟᱜ ᱪᱮᱫ ᱞᱮᱠᱟ ᱨᱟᱹᱥᱠᱟᱹ ᱢᱮᱱᱟᱜ ᱵᱟᱹᱱᱩᱜᱼᱟ, ᱩᱱᱠᱩ ᱟᱠᱚ ᱠᱚ ᱞᱟᱹᱭᱟ, ᱟᱹᱞᱤᱧ ᱫᱚ ᱵᱟᱹᱞᱤᱧ ᱞᱟᱹᱭᱟ᱾ ᱚᱱᱟ ᱫᱚ ᱟᱠᱚ ᱱᱚᱰᱮ ᱦᱮᱡ ᱠᱟᱛᱮ ᱚᱱᱟ ᱠᱚ ᱵᱟᱲᱟᱭ ᱧᱟᱢ ᱫᱟᱲᱮᱭᱟᱜᱼᱟ᱾ ᱫᱷᱟᱨᱟ ᱫᱟᱲᱮᱭᱟᱜᱼᱟ᱾ ᱜᱟᱛᱮ ᱜᱟᱯᱟᱛᱮ ᱟᱞᱮ ᱢᱟ ᱱᱚᱜᱼᱚ ᱱᱚᱝᱠᱟ ᱢᱮᱱᱟᱜ ᱞᱮᱜᱮᱭᱟ ᱱᱟᱦᱟᱜ᱾ ᱟᱹᱰᱤ ᱨᱟᱹᱥᱠᱟᱹ ᱜᱮ ᱱᱟᱦᱟᱜ ᱵᱟᱝ ᱜᱮ᱾ ᱮᱱᱮᱡ ᱵᱟᱲᱟ ᱦᱩᱭᱱᱟ ᱱᱟᱦᱟᱜ᱾ ᱦᱳᱭ, ᱮᱱᱮᱡ ᱵᱟᱲᱟ ᱠᱮᱜᱼᱟ ᱵᱚᱱ ᱚᱱᱟ ᱫᱚ᱾ ᱧᱮᱞ ᱵᱟᱲᱟ ᱧᱚᱜ ᱟᱹᱰᱤ ᱨᱟᱴᱯᱟᱴ, ᱢᱟᱱᱮ ᱟᱹᱰᱤ ᱨᱟᱹᱥᱠᱟᱹ ᱜᱮ ᱱᱟᱦᱟᱜ ᱵᱤᱱ ᱮᱱᱮᱡ ᱠᱮᱜᱼᱟ, ᱦᱮᱸ ᱪᱮ? ᱡᱚᱛᱚ ᱜᱮ ᱱᱟᱦᱟᱜ ᱚᱱᱟ ᱟᱵᱚ ᱫᱚ ᱟᱵᱚᱣᱟᱜ ᱞᱮᱠ ᱠᱟᱞᱪᱟᱨ ᱨᱮ, ᱟᱵᱚᱣᱟᱜ ᱠᱟᱞᱪᱟᱨ ᱠᱟᱱᱟ ᱡᱟᱦᱟᱸ ᱡᱤᱱᱤᱥ᱾ ᱛᱩᱢᱫᱟᱜ ᱴᱟᱢᱟᱠ ᱛᱮ ᱮᱱᱮᱡ ᱫᱚ ᱟᱭᱳ ᱵᱟᱵᱟ ᱦᱚᱸᱠᱚ ᱨᱟᱹᱥᱠᱟᱹ ᱞᱮᱱ ᱜᱮᱭᱟ᱾ ᱦᱮᱸ᱾ ᱟᱨ ᱟᱵᱚ ᱦᱚᱸᱵᱚ ᱨᱟᱹᱥᱠᱟᱹᱜ ᱟᱵᱚ ᱦᱚᱸᱵᱚ ᱨᱟᱹᱥᱠᱟᱹᱜ ᱠᱟᱱ ᱜᱮᱭᱟ᱾ ᱟᱨ ᱟᱹᱞᱤᱧᱟᱜ ᱩᱭᱦᱟᱹᱨ ᱱᱚᱣᱟ ᱠᱟᱱᱟ ᱡᱮ ᱵᱟᱝ, ᱡᱟᱜᱮ ᱱᱚᱣᱟ ᱨᱟᱹᱥᱠᱟᱹ ᱡᱤᱭᱟᱹᱲ ᱛᱟᱦᱮᱱ ᱢᱟ, ᱡᱚᱛᱚ ᱦᱚᱲ ᱪᱮ ᱵᱟᱝ ᱱᱚᱣᱟ ᱡᱤᱱᱤᱥᱴᱟ ᱨᱮ ᱛᱩᱢᱫᱟᱜ ᱴᱟᱢᱟᱠ ᱫᱚ ᱟᱞᱚᱵᱚ ᱜᱩᱢ ᱱᱮᱸᱫᱮ ᱢᱟ, ᱚᱱᱟ ᱫᱚ ᱞᱮᱠ ᱵᱷᱟᱜᱽ ᱨᱮ ᱡᱚᱛᱚᱣᱟᱜ ᱨᱮᱜᱮ ᱟᱵᱚᱣᱟᱜ᱾ ᱛᱩᱢᱫᱟᱜ ᱴᱟᱢᱟᱠ ᱵᱟᱝᱠᱷᱟᱱ ᱫᱚ ᱟᱵᱚᱣᱟᱜ ᱪᱮᱫ ᱦᱚᱸ ᱞᱮᱠ ᱜᱮ ᱵᱟᱭ ᱪᱟᱵᱟᱜᱼᱟ᱾ ᱪᱮᱫ ᱦᱚᱸ᱾ ᱟᱹᱞᱤᱧ ᱫᱚ ᱱᱚᱣᱟ ᱞᱤᱧ ᱢᱮᱱᱟ ᱡᱮ ᱟᱹᱵᱤᱱ ᱨᱮᱱ ᱡᱟᱦᱟᱸ ᱛᱤᱱᱟᱹᱜ ᱜᱮ ᱥᱟᱵᱥᱠᱨᱟᱭᱵᱟᱨ ᱢᱮᱱᱟᱜ ᱠᱚᱣᱟ, ᱡᱮᱦᱮᱛᱩ ᱟᱹᱞᱤᱧ ᱥᱟᱞᱟᱜ ᱛᱮᱦᱮᱧ ᱧᱟᱯᱟᱢ ᱟᱠᱟᱱᱟ ᱱᱚᱰᱮ ᱰᱟᱵᱽᱨᱟ ᱥᱮᱸᱫᱽᱨᱟ ᱯᱟᱛᱟ ᱟᱸᱜᱟ ᱢᱟᱨᱥᱟᱞ ᱟᱛᱮ᱾ ᱢᱟᱨᱥᱟᱞ ᱟᱛᱮ, ᱦᱳᱭ᱾ ᱚᱱᱟ ᱵᱷᱤᱛᱤᱨ ᱠᱷᱚᱱ ᱤᱱᱟᱹ ᱞᱤᱧ ᱢᱮᱱᱟ ᱪᱮ ᱵᱟᱝ, ᱦᱳᱭ, ᱡᱩᱫᱤ ᱡᱮᱦᱮᱛᱩ ᱟᱹᱞᱤᱧ ᱠᱚ ᱴᱷᱤᱠᱟᱹ ᱟᱠᱟᱫ ᱞᱤᱧᱟ ᱯᱷᱟᱞᱱᱟ ᱢᱮᱱᱛᱮ, ᱜᱳᱨᱟᱪᱟᱸᱫᱽ ᱢᱟᱹᱱᱰᱤ ᱢᱤᱫᱴᱟᱝ ᱡᱟᱦᱟᱸ ᱜᱮ ᱱᱟᱜ ᱯᱷᱩᱴᱵᱚᱞ ᱯᱞᱮᱭᱟᱨ, ᱥᱴᱟᱭᱤᱞ ᱯᱞᱮᱭᱟᱨ᱾ ᱤᱧ ᱫᱚ ᱵᱟᱹᱧ ᱢᱮᱱᱟ, ᱤᱧ ᱫᱚ ᱵᱟᱹᱧ ᱢᱮᱱᱟ᱾ ᱚᱱᱟ ᱫᱚ ᱟᱠᱚ ᱠᱚ ᱢᱮᱱᱟ᱾ ᱟᱠᱚ ᱠᱚ ᱞᱟᱹᱭᱟ, ᱦᱳᱭ᱾ ᱚᱱᱟ ᱫᱚ ᱟᱠᱚ ᱠᱚ ᱢᱮᱱᱟ᱾ ᱦᱳᱭ, ᱚᱱᱟ ᱫᱚ ᱟᱠᱚ ᱠᱚ ᱞᱟᱹᱭᱟ᱾ ᱟᱠᱚᱣᱟᱜ ᱡᱩᱫᱤ ᱛᱟᱠᱚ ᱢᱚᱱᱮ ᱵᱷᱤᱛᱤᱨ ᱵᱤᱪᱟᱹᱨ ᱢᱮᱱᱟᱜ ᱠᱷᱟᱱ ᱡᱮ ᱯᱷᱟᱞᱱᱟ ᱢᱮᱱᱛᱮ᱾ ᱦᱳᱭ᱾ ᱤᱱᱟᱹᱠᱷᱟᱱ ᱛᱮᱦᱮᱧ ᱟᱹᱵᱤᱱ ᱵᱤᱱ ᱧᱟᱯᱟᱢ ᱠᱟᱱᱟ, ᱤᱧ ᱥᱟᱞᱟᱜ ᱯᱷᱟᱞᱱᱟ ᱢᱮᱱᱛᱮ ᱜᱮᱢ ᱧᱟᱯᱟᱢ ᱠᱟᱱᱟ, ᱤᱧ ᱥᱟᱞᱟᱜ᱾ ᱚᱱᱟ ᱞᱮᱠᱟ ᱵᱚᱱ ᱧᱟᱯᱟᱢ ᱠᱟᱱᱟ, ᱴᱷᱤᱠ ᱜᱮᱭᱟ᱾ ᱞᱮᱠᱤᱱ ᱟᱹᱲᱤᱥ ᱟᱹᱯᱲᱤᱥ ᱵᱟᱝ ᱫᱚᱦᱚ ᱠᱟᱛᱮ ᱚᱱᱛᱚᱨ ᱢᱚᱱᱮ ᱨᱮ ᱠᱟᱞᱚᱢ ᱤᱧ ᱱᱮᱣᱛᱟ ᱠᱟᱜ ᱠᱟᱱᱟ ᱛᱮᱦᱮᱧ ᱨᱮ, ᱢᱟ ᱦᱤᱡᱩᱜ ᱯᱮ, ᱰᱟᱵᱽᱨᱟ ᱥᱮᱸᱫᱽᱨᱟ ᱧᱮᱞ ᱤᱫᱤ ᱧᱮᱞ ᱤᱫᱤ ᱯᱮ᱾ ᱚᱠᱟ ᱞᱮᱠᱟ ᱨᱟᱹᱥᱠᱟᱹ ᱵᱩᱡᱷᱟᱹᱜ ᱠᱟᱱᱟ, ᱦᱳᱭ᱾ ᱪᱮᱫ ᱞᱮᱠᱟ ᱫᱤᱥᱚᱢ ᱯᱮᱲᱟ ᱠᱚᱠᱚ ᱡᱟᱨᱣᱟᱭᱮᱫ ᱠᱚᱣᱟ, ᱪᱮᱫ ᱞᱮᱠᱟ ᱡᱟᱨᱣᱟᱭᱮᱫ ᱠᱚᱣᱟ, ᱪᱮᱫ ᱞᱮᱠᱟ, ᱦᱳᱭ᱾ ᱡᱟᱦᱟᱱᱟᱜ ᱪᱮ ᱞᱮᱠ ᱵᱷᱟᱜᱽ ᱠᱟᱛᱮ ᱯᱨᱟᱭᱤᱡᱽ ᱪᱮ ᱪᱮᱫ, ᱚᱱᱟ ᱫᱚ ᱵᱟᱝ ᱠᱟᱱᱟ᱾ ᱦᱳᱭ᱾ ᱚᱱᱟ ᱫᱚ ᱱᱤᱡᱮᱨ ᱨᱟᱹᱥᱠᱟᱹ ᱛᱮᱜᱮ ᱦᱤᱡᱩᱜ ᱢᱟ᱾ ᱦᱳᱭ᱾ ᱟᱫᱚ ᱱᱚᱰᱮ ᱜᱮᱞᱮ ᱨᱟᱹᱥᱠᱟᱹᱭᱟ, ᱱᱚᱜᱼᱚ ᱱᱚᱝᱠᱟ ᱨᱟᱹᱥᱠᱟᱹ ᱨᱮᱜᱮ ᱱᱤᱛ ᱫᱷᱟᱹᱨᱤᱡ ᱟᱸᱜᱟ ᱢᱟᱨᱥᱟᱞ ᱟᱠᱟᱱ ᱠᱟᱛᱮ ᱱᱚᱜᱼᱚᱭ ᱢᱮᱱᱟᱜ ᱞᱮᱭᱟ᱾ ᱪᱮᱫ ᱪᱚ ᱢᱮᱱᱟᱜ ᱵᱚᱱᱟ? ᱦᱳᱭ, ᱦᱳᱭ, ᱦᱳᱭ᱾ ᱴᱷᱤᱠ ᱜᱮᱭᱟ ᱫᱟᱫᱟ, ᱛᱚᱵᱮ ᱱᱚᱜᱼᱚ ᱱᱚᱝᱠᱟᱱᱟᱜ ᱵᱚ ᱨᱚᱯᱚᱲ ᱵᱟᱲᱟᱭᱮᱱᱟ, ᱦᱮᱸ ᱪᱮ? ᱛᱚ, ᱦᱳᱭ᱾ ᱟᱹᱞᱤᱧ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱟᱨ ᱚᱱᱟ ᱥᱟᱶᱛᱮ ᱥᱟᱹᱜᱩᱱ ᱡᱚᱦᱟᱨ ᱜᱮ᱾ ᱡᱚᱦᱟᱨ ᱜᱮ᱾